ᱦᱟᱞᱮᱞᱩᱭᱟ᱾ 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 ᱮ ᱡᱤᱥᱩ᱾ ᱮ ᱡᱤᱥᱩ᱾ ᱫᱟᱭᱟ ᱟᱞᱮ ᱢᱮ᱾ ᱫᱟᱭᱟ ᱟᱞᱮ ᱢᱮ᱾ ᱮ ᱡᱤᱥᱩ᱾ ᱮ ᱡᱤᱥᱩ᱾ ᱢᱟᱨᱥᱟᱞ ᱟᱞᱮ ᱢᱮ᱾ ᱢᱟᱨᱥᱟᱞ ᱟᱞᱮ ᱢᱮ᱾ ᱮ ᱡᱤᱥᱩ᱾ ᱮ ᱡᱤᱥᱩ᱾ ᱜᱚᱲᱚ ᱟᱞᱮ ᱢᱮ᱾ ᱜᱚᱲᱚ ᱟᱞᱮ ᱢᱮ᱾ ᱦᱟᱞᱮᱞᱩᱭᱟ᱾ ᱛᱤᱱᱟᱹᱜ ᱦᱚᱲ ᱯᱮ ᱢᱮᱱᱫᱟ ᱤᱥᱚᱨ ᱵᱟᱵᱟ ᱫᱚ ᱤᱧ ᱠᱷᱚᱡ ᱫᱚ ᱞᱮᱞᱦᱟ ᱜᱮᱭᱟ? ᱛᱤ ᱛᱩᱞ ᱯᱮᱥᱮ᱾ ᱚᱠᱚᱭ ᱦᱚᱸ ᱵᱟᱝ? ᱪᱮᱫᱟᱜ ᱛᱚᱵᱮ ᱵᱟᱯᱮ ᱟᱸᱡᱚᱢ? ᱦᱟᱞᱮᱞᱩᱭᱟ᱾ ᱦᱟᱞᱮᱞᱩᱭᱟ᱾ ᱦᱚᱲ ᱡᱟᱦᱟᱸ ᱞᱟᱹᱭᱟᱭ ᱠᱷᱟᱡ, ᱦᱮᱸ? ᱪᱮᱫ ᱠᱟᱛᱷᱟᱢ ᱞᱟᱹᱭᱫᱟ ᱚᱱᱠᱟ? ᱟᱨ ᱱᱚᱰᱮ ᱡᱤᱥᱩ ᱚᱠᱟ ᱞᱟᱹᱭᱟᱭ ᱠᱟᱱᱟ? ᱠᱚ ᱵᱟᱲᱟᱭ ᱪᱚ᱾ ᱛᱤᱱᱟᱹᱜ ᱦᱚᱲᱟᱜ ᱵᱟᱭᱵᱮᱞ ᱢᱮᱱᱟᱜᱼᱟ, ᱢᱟᱥᱮ ᱡᱟᱹᱛᱤ ᱛᱩᱞ ᱞᱟᱜᱟᱭ ᱯᱮ, ᱥᱮ ᱩᱫᱩᱜ ᱟᱹᱧ ᱯᱮ᱾ ᱦᱮᱸ, ᱴᱷᱤᱠ᱾ ᱢᱟ ᱫᱟᱹᱲ ᱵᱟᱲᱟᱭ ᱯᱮ, ᱚᱱᱟ ᱛᱮᱜᱮ ᱯᱮ ᱫᱟᱹᱲ ᱵᱟᱲᱟᱭᱮᱫᱟ᱾ ᱦᱟᱞᱮᱞᱩᱭᱟ᱾ ᱚᱸᱰᱮ ᱵᱟᱭᱵᱮᱞ ᱠᱚ ᱫᱚᱦᱚ ᱠᱟᱫᱟ, ᱛᱮᱦᱮᱧ ᱯᱮ ᱠᱤᱨᱤᱧ ᱠᱟᱛᱮ ᱯᱮ ᱪᱟᱞᱟᱜᱼᱟ᱾ ᱟᱨ ᱚᱠᱚᱭ ᱫᱩᱣᱟᱹᱨ ᱤᱥᱤᱱ ᱫᱟ, ᱚᱠᱚᱭ ᱦᱚᱸ ᱵᱟᱭ ᱥᱮᱱ ᱦᱚᱪᱚ ᱯᱮᱭᱟ᱾ ᱦᱟᱞᱮᱞᱩᱭᱟ᱾ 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 ᱚᱸᱰᱮ ᱵᱟᱭᱵᱮᱞ ᱠᱚ ᱫᱚᱦᱚ ᱠᱟᱫᱟ, ᱡᱩᱫᱤ ᱵᱟᱯᱮ ᱠᱤᱨᱤᱧ ᱞᱮ, ᱢᱟ ᱫᱟᱹᱲ ᱵᱟᱲᱟᱭ ᱯᱮ ᱟᱯᱮ ᱚᱱᱠᱟ ᱜᱮ᱾ ᱚᱱᱟ ᱛᱮᱜᱮ ᱚᱲᱟᱜ ᱠᱚ ᱨᱩᱣᱟᱹᱲ ᱯᱮᱭᱟ᱾ ᱫᱤᱱ ᱦᱟᱸᱰᱮ ᱪᱟᱞᱟᱜ, ᱱᱚᱰᱮ ᱪᱟᱞᱟᱜ, ᱦᱟᱸᱰᱮ ᱪᱟᱞᱟᱜ, ᱱᱚᱰᱮ ᱪᱟᱞᱟᱜ, ᱜᱚᱴᱟ ᱫᱤᱱ ᱮ ᱪᱟᱞᱟᱜᱼᱟ᱾ ᱦᱟᱞᱮᱞᱩᱭᱟ᱾ ᱟᱨ ᱟᱴᱷᱣᱟ ᱫᱤᱱ ᱛᱤᱭᱳᱜ ᱞᱮᱱᱠᱷᱟᱡ ᱫᱚ ᱟᱹᱰᱤ ᱠᱟᱹᱢᱤ ᱢᱟᱥᱮ ᱯᱟᱥᱴᱚᱨ ᱵᱟᱹᱵᱩ, ᱟᱹᱰᱤ ᱠᱟᱹᱢᱤ ᱠᱟᱱᱛᱮ, ᱱᱮᱛᱟᱨ ᱢᱟ ᱟᱹᱰᱤ ᱠᱟᱹᱢᱤ᱾ ᱤᱧ ᱫᱚ ᱪᱮᱫ ᱤᱧ ᱪᱤᱠᱟᱭᱮᱫᱟ? ᱟᱡ ᱢᱚᱛᱚ ᱜᱮ ᱠᱟᱹᱢᱤᱭᱮᱫᱟ᱾ ᱦᱟᱞᱮᱞᱩᱭᱟ᱾ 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 ᱥᱮᱨᱮ ᱥᱮᱨᱟᱜ ᱢᱟ᱾ ᱥᱮᱨᱮ ᱥᱮᱨᱟᱜ ᱢᱟ᱾ ᱚᱱᱟ ᱠᱚ ᱦᱮᱣᱟ ᱚᱪᱚᱜ ᱠᱟᱜ᱾ ᱦᱟᱞᱮᱞᱩᱭᱟ᱾ ᱚᱱᱟ ᱠᱚ ᱦᱮᱣᱟ, ᱡᱤᱥᱩ ᱢᱮᱛᱟᱭ ᱢᱮ, "ᱡᱤᱥᱩ, ᱦᱮᱣᱟ ᱢᱮᱱᱟᱜ ᱛᱤᱧᱟᱹ, ᱚᱪᱚᱜ ᱠᱟᱹᱛᱤᱧ ᱢᱮ᱾" ᱦᱟᱞᱮᱞᱩᱭᱟ᱾ ᱦᱟᱞᱮᱞᱩᱭᱟ᱾ ᱚᱪᱚᱜᱟᱭ ᱥᱮ ᱵᱟᱝ? ᱚᱪᱚᱜᱟᱭ᱾ ᱢᱮᱛᱟᱭ ᱜᱮ ᱵᱟᱝ ᱢᱮᱛᱟᱭ ᱠᱟᱱᱟ, ᱟᱢ ᱥᱮᱸᱫᱽᱨᱟ ᱨᱮᱜᱮ ᱢᱮᱱᱟᱢ, ᱱᱤᱛ ᱦᱚᱸ ᱵᱟᱪᱷᱟᱣ ᱨᱮᱜᱮ ᱢᱮᱱᱟᱢᱟ᱾ ᱛᱤᱱᱟᱹᱜ ᱫᱤᱱᱮᱢ ᱵᱟᱪᱷᱟᱣ ᱵᱟᱲᱟ ᱠᱚᱣᱟ ᱟᱫᱚ? ᱦᱟᱞᱮᱞᱩᱭᱟ᱾ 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 ᱛᱤᱱᱟᱹᱜ ᱫᱤᱱᱮᱢ ᱵᱟᱪᱷᱟᱣ ᱵᱟᱲᱟ ᱠᱚᱣᱟ? ᱟᱨᱮ, ᱡᱟᱦᱟᱸᱴᱟᱜ ᱢᱤᱫᱴᱮᱱ ᱵᱟᱪᱷᱟᱣ ᱠᱮᱫᱮᱭᱟ, ᱚᱸᱰᱮ ᱜᱮ ᱛᱟᱦᱮᱱ ᱢᱮ᱾ ᱜᱚᱴᱟ ᱫᱤᱱ ᱯᱮ ᱵᱟᱪᱷᱟᱣ ᱵᱟᱲᱟ ᱠᱚᱣᱟ᱾ ᱦᱟᱞᱮᱞᱩᱭᱟ᱾ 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 ᱛᱷᱚᱲᱟ ᱫᱤᱱ ᱱᱚᱰᱮ ᱱᱩᱭ ᱜᱚᱜᱚᱭ ᱵᱤᱱᱛᱤ ᱵᱟᱲᱟ ᱟᱯᱮ ᱠᱟᱱᱟ, ᱦᱟᱸ᱾ ᱛᱷᱚᱲᱟ ᱫᱤᱱ ᱦᱩᱭᱩᱜᱼᱟ, ᱢᱟᱨᱮᱭᱮᱱᱟᱭ ᱱᱮᱛᱟᱨ ᱫᱚ᱾ ᱟᱨᱚ ᱵᱟᱪᱷᱟᱣ ᱪᱟᱞᱟᱣ ᱮᱱᱟ᱾ ᱢᱟ ᱵᱟᱪᱷᱟᱣ ᱵᱟᱲᱟᱭ ᱢᱮ ᱜᱚᱴᱟ ᱫᱤᱱ᱾ ᱦᱟᱞᱮᱞᱩᱭᱟ᱾ ᱦᱟᱞᱮᱞᱩᱭᱟ᱾ ᱥᱮᱨᱮ ᱥᱮᱨᱟᱜ ᱢᱟ᱾ ᱥᱮᱨᱮ ᱥᱮᱨᱟᱜ ᱢᱟ᱾ ᱚᱱᱟ ᱫᱟᱨᱮ ᱫᱚ ᱛᱤᱥ ᱦᱚᱸ ᱵᱟᱝ ᱡᱚᱜᱼᱟ᱾ ᱚᱠᱟ ᱫᱚ ᱢᱤᱫᱴᱮᱡ ᱴᱷᱟᱹᱭ ᱨᱮ ᱨᱮᱦᱮᱫ ᱜᱟᱱ ᱵᱟᱝ ᱛᱟᱦᱮᱱᱟ᱾ ᱟᱯᱮ ᱫᱚ ᱦᱩᱲᱩ ᱫᱚ ᱦᱟᱱᱟ ᱠᱷᱮᱛ ᱱᱚᱣᱟ ᱠᱷᱮᱛ ᱯᱮ ᱟᱹᱛᱠᱤᱨ ᱵᱟᱲᱟᱭᱮᱫᱟ᱾ ᱦᱟᱞᱮᱞᱩᱭᱟ᱾ ᱦᱟᱞᱮᱞᱩᱭᱟ᱾ ᱟᱸᱡᱚᱢᱮᱫ ᱠᱟᱱ ᱜᱮᱭᱟ ᱯᱮ? ᱟᱸᱡᱚᱢ ᱥᱮ ᱵᱟᱝ? ᱛᱤ ᱛᱩᱞ ᱯᱮ᱾ ᱛᱤᱱᱟᱹᱜ ᱦᱚᱲ ᱦᱩᱲᱩ ᱯᱮ ᱠᱷᱮᱛ ᱯᱮ ᱨᱚᱦᱚᱭ ᱞᱮᱫᱟ? ᱱᱚᱣᱟ ᱠᱷᱮᱛ ᱠᱷᱚᱡ ᱦᱟᱱᱟ ᱠᱷᱮᱛ, ᱦᱟᱱᱟ ᱠᱷᱮᱛ ᱠᱷᱚᱡ ᱦᱟᱱᱟ ᱠᱷᱮᱛ᱾ ᱵᱟᱨ ᱫᱚᱢ ᱜᱮᱛᱚ᱾ ᱦᱟᱞᱮᱞᱩᱭᱟ᱾ ᱦᱟᱞᱮᱞᱩᱭᱟ᱾ ᱵᱟᱨ ᱫᱚᱢ ᱜᱮᱛᱚ᱾ ᱟᱫᱚ ᱜᱚᱴᱟ ᱫᱤᱱ ᱯᱮ ᱛᱤᱥ ᱭᱟ ᱡᱚᱜᱼᱟ ᱚᱱᱟ ᱫᱚ? ᱦᱟᱞᱮᱞᱩᱭᱟ᱾ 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 ᱡᱚᱜ ᱜᱮᱭᱟ? ᱵᱟᱝ ᱡᱚᱜᱼᱟ᱾ ᱢᱟᱨᱮᱭᱟᱜ ᱠᱷᱚᱡ ᱢᱟ ᱱᱟᱣᱟ ᱛᱮᱯᱮ ᱦᱮᱡ ᱟᱠᱟᱱ, ᱟᱨᱦᱚᱸ ᱱᱟᱣᱟᱱᱟᱜ ᱯᱮ ᱥᱮᱸᱫᱽᱨᱟ ᱵᱟᱲᱟᱭᱮᱫᱟ᱾ ᱛᱤᱱᱟᱹᱜ ᱱᱟᱣᱟᱱᱟᱜ ᱠᱚ ᱡᱟᱹᱨᱩᱲᱚᱜ ᱠᱟᱱᱟ ᱱᱩᱠᱩ ᱫᱚ? ᱦᱟᱞᱮᱞᱩᱭᱟ᱾ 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 ᱫᱩᱞᱟᱹᱲᱤᱭᱟᱹ ᱠᱚ ᱛᱮ ᱱᱚᱣᱟ ᱦᱚᱣᱟ ᱪᱟᱵᱟ ᱠᱟᱜ ᱯᱮ᱾ ᱢᱤᱫᱴᱷᱮᱡ ᱨᱚᱯᱷᱟᱜ ᱢᱮ, ᱚᱱᱟ ᱫᱟᱨᱮ ᱨᱚᱦᱚᱭ ᱠᱟᱜ ᱢᱮ, ᱥᱚᱢᱚᱭ ᱦᱤᱡᱩᱜᱼᱟ, ᱡᱚᱜᱼᱟ᱾ ᱦᱟᱞᱮᱞᱩᱭᱟ᱾ ᱟᱹᱣᱨᱤ ᱥᱚᱢᱚᱭ ᱨᱮᱜᱮ ᱠᱚ ᱦᱤᱡᱩᱜ ᱠᱟᱱᱟ᱾ ᱵᱩᱴᱮᱢ ᱨᱚᱦᱚᱭ ᱠᱮᱫᱟ, ᱡᱟᱱᱟᱢ ᱠᱟᱱᱟ ᱥᱮ ᱵᱟᱝ? ᱪᱟᱞᱟᱣ ᱠᱟᱱᱟᱢ ᱞᱟᱞᱟ, ᱧᱮᱧᱮᱞ ᱵᱚᱞᱮ ᱪᱟᱞᱟᱣ ᱠᱟᱱᱟ᱾ ᱦᱟᱞᱮᱞᱩᱭᱟ᱾ ᱦᱟᱞᱮᱞᱩᱭᱟ᱾ ᱟᱞᱚᱢ ᱜᱮᱞᱮᱡᱟ, ᱥᱚᱢᱚᱭ ᱚᱠᱛᱮ ᱯᱨᱚᱵᱷᱩ᱾ ᱦᱟᱞᱮᱞᱩᱭᱟ᱾ ᱟᱢᱟᱜ ᱫᱟᱲᱮ ᱛᱤᱱᱟᱹᱜ ᱢᱮᱱᱟᱜᱼᱟ ᱞᱟᱜᱟᱣ ᱢᱮ, ᱵᱟᱫ ᱵᱟᱹᱠᱤ ᱫᱟᱲᱮ ᱯᱨᱚᱵᱷᱩᱭ ᱯᱩᱨᱟᱹᱣᱟ᱾ ᱦᱟᱞᱮᱞᱩᱭᱟ᱾ ᱦᱟᱞᱮᱞᱩᱭᱟ᱾ ᱫᱮᱞᱟ ᱵᱚᱱ ᱛᱷᱟᱭᱚ ᱛᱮ ᱤᱥᱚᱨ ᱵᱚᱱ ᱥᱟᱨᱦᱟᱣᱮᱭᱟ᱾ ᱫᱮᱞᱟ ᱛᱷᱟᱭᱚ ᱛᱮ ᱞᱟᱜᱟᱣ ᱢᱮ᱾ ᱫᱩᱞᱟᱹᱲᱤᱭᱟᱹ ᱠᱟᱛᱮ ᱛᱤᱦᱤᱧ ᱪᱮᱫ ᱯᱮ? ᱟᱨ ᱡᱟᱦᱟᱸᱭ ᱧᱮᱞ ᱵᱟᱲᱟ ᱠᱮᱫ ᱯᱮ ᱚᱱᱠᱟ ᱦᱟᱱᱛᱮ ᱱᱟᱛᱮ ᱵᱟᱲᱟ᱾ ᱦᱟᱞᱮᱞᱩᱭᱟ᱾ ᱥᱚᱨᱮ ᱥᱟᱨᱦᱟᱣ ᱢᱟ᱾ ᱡᱟᱦᱟᱸ ᱴᱷᱮᱡ ᱜᱮ ᱨᱚᱯᱷᱟᱜ ᱢᱮ ᱢᱤᱫ ᱫᱷᱟᱣ᱾ ᱯᱨᱚᱵᱷᱩᱭ ᱵᱚᱦᱚᱨᱟᱢᱟ ᱟᱢᱟᱜ ᱜᱷᱟᱨᱚᱸᱡᱽ ᱨᱮ, ᱟᱢᱟᱜ ᱠᱟᱹᱢᱤ ᱨᱮ, ᱥᱟᱱᱟᱢᱟᱜ ᱨᱮ᱾ ᱢᱮᱱᱮᱫ ᱠᱟᱱᱟᱭ, ᱭᱮᱦᱳᱥᱩ ᱫᱚᱭ ᱢᱮᱛᱟᱜ ᱠᱚᱣᱟ, ᱩᱱᱤ ᱠᱩᱥᱵᱤ ᱢᱟᱹᱡᱷᱤᱭᱟᱜ ᱚᱲᱟᱜ ᱛᱮ ᱪᱟᱞᱟᱜ ᱯᱮ, ᱚᱠᱚᱭ ᱫᱚ ᱞᱟᱦᱟ ᱧᱚᱜ ᱯᱮ ᱠᱤᱨᱭᱟᱹᱣᱟᱫᱮ ᱛᱟᱦᱮᱸ ᱠᱟᱱ᱾ ᱦᱟᱞᱮᱞᱩᱭᱟ᱾ ᱦᱟᱞᱮᱞᱩᱭᱟ᱾ ᱚᱱᱟ ᱞᱟᱦᱟᱨᱮ ᱢᱤᱫᱴᱮᱡ ᱜᱷᱚᱴᱚᱱᱟ ᱦᱩᱭᱱᱟ, ᱫᱩᱞᱟᱹᱲᱤᱭᱟᱹ ᱠᱚ᱾ ᱤᱥᱚᱨ ᱵᱟᱵᱟ ᱫᱚ ᱭᱮᱦᱳᱥᱩᱭᱮ ᱢᱮᱛᱟᱭ ᱠᱟᱱᱟ, ᱚᱱᱟ ᱫᱤᱥᱚᱢᱤᱧ ᱮᱢ ᱠᱟᱜ ᱢᱮᱭᱟ᱾ ᱟᱫᱚ ᱚᱱᱟ ᱫᱤᱥᱚᱢᱮ ᱮᱢ ᱠᱟᱣᱫᱮ ᱛᱮ ᱵᱤᱱᱟᱹ ᱡᱟᱹᱯᱤᱫ ᱠᱟᱛᱮ ᱚᱸᱰᱮ ᱪᱟᱞᱟᱜᱼᱟ᱾ ᱦᱟᱞᱮᱞᱩᱭᱟ᱾ ᱦᱟᱞᱮᱞᱩᱭᱟ᱾ ᱡᱟᱹᱯᱤᱫ ᱠᱟᱛᱮ ᱪᱟᱞᱟᱜᱼᱟ᱾ ᱵᱟᱭ ᱪᱟᱞᱟᱜᱼᱟ᱾ ᱟᱨ ᱚᱱᱟ ᱤᱭᱟᱹᱛᱮ ᱩᱱᱤ ᱫᱚ ᱟᱹᱠᱤᱞ ᱨᱮᱭᱟᱜ ᱮ ᱞᱟᱲᱪᱟᱲ ᱠᱮᱫᱟ, ᱟᱹᱠᱤᱞ ᱨᱮᱭᱟᱜ ᱠᱟᱛᱷᱟᱭ ᱥᱮᱱ ᱮᱫᱟ᱾ ᱟᱨ ᱚᱱᱟ ᱤᱭᱟᱹᱛᱮ ᱩᱱᱤ ᱫᱚ ᱵᱟᱨᱭᱟ ᱚᱱᱟ ᱫᱤᱥᱚᱢ ᱧᱮᱞ ᱞᱟᱹᱜᱤᱫ ᱮ ᱠᱩᱞ ᱠᱟᱜ ᱠᱤᱱᱟ᱾ ᱦᱟᱞᱮᱞᱩᱭᱟ᱾ ᱵᱟᱨᱭᱟ ᱦᱚᱲ ᱠᱩᱞ ᱞᱟᱦᱟ ᱠᱟᱜ ᱠᱤᱱᱟᱹᱭ, ᱢᱮᱱᱫᱟ, "ᱫᱩ ᱵᱟᱹᱵᱩ, ᱚᱱᱟ ᱫᱤᱥᱚᱢ ᱪᱟᱞᱟᱜ ᱵᱮᱱ, ᱚᱠᱟ ᱫᱚ ᱤᱥᱚᱨᱮ ᱢᱮᱱ ᱮᱫᱟ, ᱟᱵᱚᱭᱮ ᱮᱢᱟᱣ ᱠᱟᱜ ᱵᱚᱱᱟ, ᱥᱮ ᱮᱢᱟᱣ ᱠᱟᱜ ᱵᱚᱱᱟᱭ, ᱮᱢᱟᱣ ᱵᱚᱱᱟ᱾ ᱧᱮᱞ ᱟᱹᱜᱩᱭ ᱵᱮᱱ ᱪᱮᱫ ᱞᱮᱠᱟᱱ ᱫᱤᱥᱚᱢ ᱠᱟᱱᱟ᱾" ᱟᱫᱚ ᱛᱤᱨᱮ ᱚᱸᱰᱮ ᱠᱤᱱ ᱪᱟᱞᱟᱣ ᱮᱱᱟ ᱫᱩᱞᱟᱹᱲᱤᱭᱟᱹ ᱠᱚ, ᱩᱱᱠᱤᱱ ᱟᱨ ᱠᱩᱥᱵᱤ ᱢᱟᱹᱭᱥᱤ ᱚᱠᱚᱭᱮ ᱞᱟᱹᱭᱮᱫ ᱠᱟᱱ, ᱩᱱᱠᱤᱱ ᱫᱚ ᱚᱸᱰᱮ ᱜᱮ ᱩᱱᱠᱩᱣᱟᱜ ᱧᱟᱯᱟᱢ ᱩᱯᱨᱩᱢ ᱫᱚ ᱦᱩᱭᱱᱟ᱾ ᱪᱮᱫ ᱞᱮᱠᱟ ᱦᱩᱭᱱᱟ? ᱢᱮᱱᱮᱫ ᱠᱟᱱᱟ, ᱚᱸᱰᱮ ᱛᱤᱨᱠᱤᱱ ᱪᱟᱞᱟᱣ ᱮᱱᱟ, ᱚᱸᱰᱮᱱᱤᱡ ᱨᱟᱡᱟ ᱫᱚᱭ ᱵᱩᱡᱷᱟᱹᱣ ᱠᱮᱫᱟ, ᱵᱟᱨᱭᱟ ᱦᱚᱲ ᱠᱤᱱ ᱦᱮᱡ ᱠᱟᱱᱟ ᱟᱨ ᱟᱵᱚ ᱫᱤᱥᱚᱢ ᱨᱮᱭᱟᱜ ᱥᱚᱴᱷᱤᱠ ᱠᱤᱱ ᱦᱟᱛᱟᱣ ᱮᱫᱟ᱾ ᱦᱟᱞᱮᱞᱩᱭᱟ᱾ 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 ᱟᱵᱚ ᱫᱤᱥᱚᱢ ᱨᱮᱭᱟᱜ ᱥᱚᱴᱷᱤᱠ ᱠᱤᱱ ᱦᱟᱛᱟᱣᱮᱫ ᱠᱟᱱᱟ᱾ ᱟᱫᱚ ᱩᱱᱠᱩ ᱯᱤᱪᱷᱮ ᱨᱮ ᱟᱭᱢᱟ ᱩᱛᱟᱹᱨ ᱦᱚᱲ ᱠᱚ ᱩᱰᱩᱝ ᱮᱱᱟ, ᱡᱮᱢᱚᱱ ᱠᱚ ᱥᱟᱵ ᱠᱤᱱ, ᱡᱮᱢᱚᱱ ᱠᱚ ᱛᱚᱞ ᱠᱤᱱ, ᱟᱨ ᱡᱮᱢᱚᱱ ᱠᱚ ᱫᱟᱞ ᱠᱤᱱ᱾ ᱦᱟᱞᱮᱞᱩᱭᱟ᱾ ᱤᱥᱚᱨ ᱥᱟᱨᱦᱟᱣ ᱢᱟ, ᱡᱤᱥᱩ ᱥᱟᱨᱦᱟᱣ ᱢᱟ, ᱥᱟᱱᱛ ᱟᱛᱢᱟ ᱥᱟᱨᱦᱟᱣ ᱢᱟ᱾ ᱢᱮᱱᱠᱷᱟᱱ ᱫᱩᱞᱟᱹᱲᱤᱭᱟᱹ ᱠᱚ ᱛᱤᱧ, ᱚᱱᱟ ᱚᱠᱛᱮ ᱨᱮᱜᱮ ᱦᱤᱨᱳᱭᱤᱱ ᱞᱮᱠᱟᱭ ᱮᱱᱴᱨᱤ ᱦᱟᱛᱟᱣ ᱠᱮᱫᱟ ᱚᱠᱚᱭ? ᱱᱩᱭ ᱢᱟᱹᱡᱷᱤ᱾ ᱦᱟᱞᱮᱞᱩᱭᱟ᱾ ᱯᱷᱤᱞᱢ ᱯᱮ ᱧᱮᱞ ᱫᱟ ᱥᱮ ᱵᱟᱝ? ᱯᱷᱤᱞᱢ ᱯᱮ ᱧᱮᱞ ᱫᱟ ᱥᱮ ᱵᱟᱝ? ᱵᱟᱯᱮ ᱧᱮᱞ ᱫᱟ? ᱵᱟᱝ? ᱟᱨᱮ, ᱡᱷᱩᱴ ᱵᱚᱞᱛᱟ ᱦᱟᱭ᱾ ᱦᱟᱞᱮᱞᱩᱭᱟ᱾ ᱥᱮᱨᱮ ᱥᱟᱨᱦᱟᱣ ᱢᱟ᱾ ᱮᱠᱫᱚᱢ ᱜᱩᱱᱰᱟ ᱠᱚ ᱦᱤᱡᱩᱜᱼᱟ, ᱩᱱ ᱨᱮᱜᱮ ᱦᱤᱨᱳᱭᱤᱱ ᱮᱱᱴᱨᱤᱭᱟ᱾ ᱭᱟ, ᱴᱤᱥ, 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 ᱟᱨᱮ ᱵᱟᱦ᱾ ᱦᱟᱞᱮᱞᱩᱭᱟ᱾ ᱵᱟᱪᱟᱱᱮ ᱠᱮ ᱞᱤᱭᱮ ᱟ ᱡᱟᱭᱮᱜᱟ᱾ ᱚᱱᱠᱟ ᱜᱮ ᱩᱱᱤ ᱢᱟᱹᱡᱷᱤᱭᱟᱜ ᱮᱱᱴᱨᱤ ᱦᱩᱭᱮᱱ ᱛᱟᱭᱟ᱾ ᱛᱤᱨᱮ ᱱᱩᱠᱤᱱ ᱛᱟᱭᱚᱢ ᱨᱮ ᱩᱱᱠᱩ ᱵᱟᱹᱭᱨᱤ ᱠᱚ ᱛᱟᱦᱮᱸ ᱠᱟᱱᱟ᱾ ᱟᱨ ᱩᱱᱤ ᱫᱚ ᱪᱮᱫ ᱪᱤᱠᱟ ᱠᱮᱫᱟ? ᱩᱱᱤ ᱫᱚ ᱵᱟᱭ ᱞᱟᱹᱲᱦᱟᱹᱭ ᱞᱮᱱᱟ ᱩᱱᱠᱩ ᱥᱚᱸᱜᱮ ᱫᱚ᱾ ᱦᱮᱨᱳ ᱦᱮᱨᱳ ᱫᱚᱠᱚ ᱞᱟᱹᱲᱦᱟᱹᱭᱟ, ᱩᱱᱤ ᱫᱚ ᱵᱟᱭ ᱞᱟᱹᱲᱦᱟᱹᱭᱟ᱾ ᱦᱟᱞᱮᱞᱩᱭᱟ᱾ ᱦᱟᱞᱮᱞᱩᱭᱟ᱾ ᱩᱱᱤ ᱫᱚ ᱩᱱᱠᱤᱱᱮ ᱤᱫᱤ ᱠᱮᱫ ᱠᱤᱱᱟ ᱟᱨ ᱟᱭᱟᱜ ᱚᱲᱟᱜ ᱨᱮ ᱪᱩᱠᱩ ᱠᱟᱜ ᱠᱤᱱᱟ᱾ ᱪᱤᱠᱟᱹ ᱠᱤᱱᱟᱭ? ᱪᱩᱠᱩ ᱠᱟᱜ ᱠᱤᱱᱟᱭ᱾ ᱟᱨ ᱜᱟᱞᱢᱟᱨᱟᱣ ᱠᱤᱱ ᱠᱟᱱᱟ, "ᱤᱭᱟᱹ ᱵᱟᱹᱵᱩ, ᱟᱸᱡᱚᱢ ᱠᱟᱹᱫᱟᱹᱧ ᱠᱟᱛᱷᱟᱭ, ᱟᱯᱮ ᱫᱚ ᱥᱮᱫᱟᱭ ᱢᱤᱥᱚᱨ ᱫᱤᱥᱚᱢ ᱨᱮᱯᱮ ᱛᱟᱦᱮᱸ ᱠᱟᱱᱟ᱾" ᱦᱟᱞᱮᱞᱩᱭᱟ᱾ ᱦᱟᱞᱮᱞᱩᱭᱟ᱾ ᱢᱮᱱᱮᱫ ᱠᱟᱱᱟ, ᱥᱮᱫᱟᱭ ᱢᱤᱥᱚᱨ ᱫᱤᱥᱚᱢ ᱨᱮᱯᱮ ᱛᱟᱦᱮᱸ ᱠᱟᱱᱟ, ᱟᱨ ᱚᱸᱰᱮ ᱠᱷᱚᱱ ᱛᱤᱨᱮᱯᱮ ᱦᱮᱡ ᱮᱱᱟ, ᱢᱤᱥᱚᱨ ᱫᱤᱥᱚᱢ ᱨᱮᱱ ᱨᱟᱡᱟ ᱫᱚ ᱟᱹᱰᱤ ᱦᱟᱰᱨᱟ ᱯᱮ ᱛᱟᱦᱮᱸ ᱠᱟᱱᱟ᱾ ᱦᱟᱞᱮᱞᱩᱭᱟ᱾ ᱟᱯᱮ ᱫᱚ 24 ᱜᱷᱚᱱᱴᱟᱭ ᱠᱷᱟᱴᱟᱣ ᱯᱮ ᱛᱟᱦᱮᱸ ᱠᱟᱱᱟ, ᱟᱨ ᱵᱟᱹᱴᱤ ᱨᱮ ᱮᱠᱮᱱ ᱫᱟᱜ ᱢᱟᱹᱰᱤ ᱟᱨ ᱛᱷᱚᱲᱟ ᱜᱟᱱ ᱫᱟᱠᱟᱭ ᱮᱢᱟ ᱯᱮ ᱠᱟᱱ ᱛᱟᱦᱮᱸ ᱠᱟᱱᱟ᱾ ᱦᱟᱞᱮᱞᱩᱭᱟ᱾ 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 ᱟᱨ ᱠᱚ ᱥᱟᱱᱛᱷᱟᱣᱮᱫ ᱯᱮ ᱛᱟᱦᱮᱸ ᱠᱟᱱᱟ, ᱠᱟᱹᱢᱤ ᱠᱷᱟᱴᱟᱜ ᱠᱟᱱ ᱛᱟᱦᱮᱸ ᱠᱟᱱᱟ ᱯᱮ᱾ ᱟᱨ ᱩᱱ ᱚᱠᱛᱮ ᱨᱮ ᱛᱤᱨᱮ ᱟᱯᱮ ᱫᱚᱯᱮ ᱦᱚᱦᱚ ᱠᱮᱫᱟ, ᱥᱮᱨᱢᱟ ᱨᱮᱱ ᱥᱤᱥᱤᱨᱡᱟᱹᱣᱤᱡ ᱫᱚᱭ ᱟᱸᱡᱚᱢ ᱠᱮᱫ ᱛᱟᱯᱮᱭᱟ᱾ ᱦᱟᱞᱮᱞᱩᱭᱟ᱾ ᱟᱨ ᱩᱱᱤ ᱫᱚ ᱛᱤᱨᱮ ᱟᱸᱡᱚᱢ ᱠᱮᱫᱟ ᱟᱯᱮ ᱵᱟᱧᱪᱟᱣ ᱯᱮ ᱞᱟᱹᱜᱤᱫ, ᱢᱤᱫᱴᱮᱡ ᱯᱨᱚᱵᱷᱩ ᱨᱮᱱ ᱜᱩᱛᱤ ᱪᱟᱞᱟᱣ ᱮᱱᱟ᱾ ᱚᱠᱚᱭ? ᱩᱱᱤᱭᱟᱜ ᱧᱩᱛᱩᱢ ᱫᱚ ᱢᱩᱥᱟᱹ ᱛᱟᱦᱮᱸ ᱠᱟᱱ ᱛᱟᱭᱟ᱾ ᱦᱟᱞᱮᱞᱩᱭᱟ᱾ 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 ᱦᱮ ᱢᱩᱥᱟᱹ, ᱢᱩᱥᱟᱹ ᱨᱮ, ᱫᱟᱫᱚ ᱢᱩᱥᱟᱹ ᱨᱮ, ᱫᱟᱫᱚ ᱢᱩᱥᱟᱹ᱾